ᱱᱚᱣᱟ ᱡᱟᱹᱯᱩᱫ ᱡᱟᱹᱲᱤ ᱨᱮ ᱵᱤᱴᱤ ᱟᱡ ᱵᱟᱵᱟᱭ ᱜᱟᱹᱲᱤᱭᱟᱹ ᱠᱟᱱ ᱠᱷᱟᱹᱛᱤᱨ ᱟᱵᱚ ᱜᱮ ᱛᱮᱦᱮᱧ ᱫᱚ ᱫᱚᱠᱟᱱ ᱵᱚᱱ ᱠᱷᱩᱞᱟᱹᱭᱟᱵᱚᱱ᱾ ᱛᱚ ᱥᱚᱠᱛᱚ ᱡᱷᱚᱢᱚᱨ ᱡᱷᱚᱢᱚᱨᱮ ᱡᱟᱹᱲᱤᱭᱮᱜᱼᱟ, ᱱᱤᱛᱚᱜ ᱱᱤᱛᱚᱜ ᱜᱮ ᱛᱷᱤᱨ ᱧᱚᱜ ᱠᱟᱜᱼᱟ᱾ ᱟᱨ ᱚᱱᱟ ᱪᱤᱠᱟᱹ ᱤᱧ ᱦᱚᱸ ᱫᱚᱠᱟᱱ ᱠᱷᱩᱞᱟᱹᱧ ᱮᱦᱚᱵ ᱠᱮᱜᱼᱟ᱾ ᱛᱚ ᱵᱤᱴᱤ ᱟᱡ ᱵᱟᱵᱟᱧ ᱦᱚᱦᱚ ᱦᱚᱴᱚ ᱠᱟᱫᱮ, ᱩᱱᱤ ᱞᱟᱹᱭᱮᱜᱼᱟ, "ᱫᱩ ᱟᱢ ᱠᱷᱚᱞᱟ ᱦᱟᱛᱟᱲ ᱢᱮ, ᱤᱧ ᱱᱟᱦᱟᱜ ᱤᱧ ᱪᱟᱞᱟᱜ ᱠᱟᱱᱟ᱾" ᱛᱚ ᱚᱱᱟ ᱪᱤᱠᱟᱹ ᱫᱚᱠᱟᱱ ᱫᱚ ᱛᱮᱦᱮᱧ ᱫᱚ ᱤᱧ ᱠᱷᱚᱞᱟ ᱠᱮᱫ ᱛᱟᱵᱚᱱᱟ᱾ ᱟᱨ ᱫᱚᱠᱟᱱ ᱠᱷᱚᱞᱟ ᱠᱟᱛᱮᱧ ᱠᱚᱭᱚᱜ ᱵᱟᱲᱟᱭᱮᱫ ᱠᱚᱣᱟ, ᱠᱟᱥᱴᱚᱢᱟᱨ ᱠᱚ ᱦᱤᱡᱩᱜ ᱠᱟᱱᱟ ᱥᱮ ᱵᱟᱝᱟ᱾ ᱛᱚ ᱥᱚᱠᱛᱚ ᱡᱷᱚᱢᱚᱨ ᱡᱟᱹᱲᱤ ᱞᱮᱜᱼᱟ, ᱱᱚᱜᱼᱚᱭ ᱯᱮ ᱧᱮᱞᱚᱜ ᱠᱟᱱᱟ ᱫᱟᱜ ᱠᱚ ᱛᱚᱸᱵᱟ ᱟᱠᱟᱱᱟ᱾ ᱛᱚ ᱱᱤᱛᱚᱜ ᱫᱚ ᱛᱷᱤᱨ ᱧᱚᱜ ᱠᱟᱭ, ᱢᱮᱱᱠᱷᱟᱱ ᱢᱤᱫ ᱜᱷᱟᱹᱲᱤᱡ ᱯᱚᱨᱮ ᱢᱤᱫ ᱜᱷᱟᱹᱲᱤᱡ ᱯᱩᱨᱟᱹ ᱫᱟᱜᱮᱜᱼᱟᱭ᱾ ᱟᱨ ᱫᱚ ᱠᱟᱥᱴᱚᱢᱟᱨ ᱠᱚᱫᱚ ᱠᱚ ᱦᱤᱡᱩᱜ ᱵᱟᱠᱚ ᱦᱤᱡᱩᱜ, ᱠᱤᱱᱛᱩ ᱵᱤᱴᱤ ᱫᱚ ᱡᱚᱢ ᱞᱟᱹᱜᱤᱫ ᱫᱚ ᱯᱩᱨᱟᱹ ᱨᱮᱰᱤ ᱛᱟᱦᱮᱱᱟᱭ, ᱫᱤᱱᱟᱹ ᱥᱟᱨᱟ ᱡᱚᱢ ᱟᱠᱟ ᱜᱮ ᱛᱟᱦᱮᱱᱟᱭ᱾ ᱛᱚ ᱱᱤᱛᱚᱜ ᱜᱮ ᱠᱩᱨᱠᱩᱨᱤ ᱡᱚᱢ ᱦᱩᱭ ᱞᱮᱫ ᱛᱟᱦᱮᱱ ᱟᱨ ᱱᱤᱛᱚᱜ ᱜᱮ ᱵᱤᱥᱠᱩᱴ ᱡᱚᱢᱮ ᱪᱷᱩᱴᱟᱹᱣ ᱠᱟᱱᱟᱭ᱾ ᱫᱚᱠᱟᱱ ᱨᱮᱱᱟᱜ ᱯᱨᱚᱯᱷᱤᱴ ᱯᱩᱭᱥᱟᱹ ᱠᱚᱫᱚ ᱯᱩᱨᱟᱹ ᱵᱤᱴᱤᱭᱟᱜ ᱞᱟᱡ ᱛᱮᱜᱮ ᱪᱟᱞᱟᱜ ᱠᱟᱱᱟ, ᱚᱱᱟ ᱠᱚᱫᱚ ᱚᱲᱟᱜ ᱠᱚ ᱥᱮᱱ ᱫᱚ ᱵᱟᱭ ᱪᱟᱞᱟᱜ ᱠᱟᱱᱟ᱾ ᱟᱨ ᱧᱮᱞ ᱫᱟᱲᱮᱭᱟᱭ ᱠᱟᱱᱟ ᱯᱮ, ᱢᱤᱫᱴᱟᱝ ᱵᱷᱤᱰᱤᱭᱳ ᱨᱮᱜᱮ 10 ᱯᱨᱚᱠᱟᱨ ᱮᱠᱥᱯᱨᱮᱥᱚᱱ ᱮ ᱫᱮᱠᱷᱟᱣ ᱠᱮᱫ ᱛᱟᱯᱮᱭᱟ, ᱵᱟᱝ ᱞᱟᱸᱫᱟ ᱥᱟᱱᱟ ᱢᱮ ᱨᱮᱦᱚᱸ ᱞᱟᱸᱫᱟ ᱦᱚᱪᱚ ᱢᱮᱭᱟ ᱱᱩᱭ ᱜᱤᱫᱽᱨᱟᱹ ᱫᱚ᱾ ᱛᱚ ᱤᱱᱟᱹ ᱯᱚᱨᱮ ᱠᱷᱟᱱ ᱜᱮᱠᱚ ᱦᱮᱡ ᱮᱱᱟ ᱠᱚ ᱨᱟᱹᱱᱩ ᱤᱫᱤ ᱞᱟᱹᱜᱤᱫ᱾ ᱛᱚ ᱨᱟᱹᱱᱩ ᱦᱚᱸ ᱟᱹᱠᱷᱨᱤᱧ ᱤᱧ ᱵᱟᱰᱟᱭ ᱜᱮᱭᱟ ᱯᱮ, ᱢᱟᱲᱟᱝ ᱨᱮᱜᱮᱧ ᱞᱟᱹᱭ ᱠᱟᱜ ᱯᱮᱭᱟ ᱨᱟᱹᱱᱩ ᱦᱚᱸ ᱵᱮᱯᱟᱨ ᱦᱩᱭᱩᱜ ᱠᱟᱱᱟ ᱢᱮᱱᱛᱮ᱾ ᱛᱚ ᱨᱟᱹᱱᱩ ᱠᱚᱜᱮ ᱱᱚᱜᱼᱚᱭ ᱦᱤᱥᱟᱹᱵ ᱵᱟᱲᱟ ᱠᱟᱛᱮ ᱚᱱᱟᱜᱤᱧ ᱮᱢᱟᱦᱟᱫ ᱠᱚᱣᱟ᱾ ᱟᱨ ᱚᱠᱚᱭ ᱠᱚ ᱡᱩᱫᱤ ᱨᱟᱹᱱᱩ ᱠᱚᱯᱮ ᱫᱚᱨᱠᱟᱨᱚᱜ ᱠᱷᱟᱱ ᱫᱚ ᱱᱟᱦᱟᱜ ᱞᱟᱹᱭᱟᱹᱧ ᱛᱟᱵᱚᱱ ᱯᱮ, ᱤᱧ ᱯᱟᱨᱥᱚᱞ ᱟᱯᱮ ᱛᱟᱵᱚᱱᱟ᱾ ᱯᱟᱨᱥᱚᱞ ᱫᱚ ᱵᱟᱝᱟ ᱵᱷᱟᱹᱭ, ᱱᱚᱝᱠᱟ ᱜᱤᱧ ᱞᱟᱹᱭᱮᱫᱼᱟ, ᱡᱩᱫᱤ ᱥᱩᱨ ᱠᱚᱨᱮᱱ ᱠᱟᱱ ᱠᱷᱟᱱ ᱫᱚ ᱤᱫᱤ ᱦᱤᱡᱩᱜ ᱛᱟᱵᱚᱱ ᱯᱮ ᱱᱟᱦᱟᱜ᱾ ᱟᱨ ᱚᱱᱟ ᱠᱚ ᱟᱹᱠᱷᱨᱤᱧ ᱵᱟᱲᱟ ᱠᱟᱛᱮ ᱟᱨ ᱮᱴᱟᱜ ᱠᱟᱥᱴᱚᱢᱟᱨ ᱠᱚᱦᱚᱸ ᱠᱚ ᱦᱮᱡ ᱮᱱᱟ ᱮᱴᱟᱜ ᱡᱤᱱᱤᱥ ᱠᱚ ᱤᱫᱤ ᱞᱟᱹᱜᱤᱫ, ᱛᱚ ᱚᱱᱟ ᱠᱚᱦᱚᱸ ᱟᱹᱠᱷᱨᱤᱧ ᱵᱟᱲᱟ ᱦᱩᱭᱩᱜ ᱠᱟᱱᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱢᱩᱪᱟᱹᱫ ᱛᱟᱵᱚᱱᱟᱹᱧ᱾ ᱥᱟᱹᱜᱩᱱ ᱡᱚᱦᱟᱨ᱾